ᱡᱚᱦᱟᱨ ᱜᱮ ᱥᱟᱱᱟᱢ ᱠᱚ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱟᱛᱮ ᱤᱧ ᱥᱮᱴᱮᱨᱮᱱᱟ᱾ ᱛᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ ᱟᱨ ᱜᱟᱛᱮ ᱴᱷᱮᱱ ᱥᱮᱭᱟᱨ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱯᱮ ᱦᱮᱡ ᱟᱠᱟᱱᱟ, ᱮᱱᱠᱷᱟᱱ ᱫᱚ ᱥᱟᱵᱥᱠᱨᱟᱭᱤᱵ ᱯᱮ᱾ ᱛᱚ ᱵᱮᱥᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱚᱠᱛᱚ ᱢᱟ ᱛᱚ ᱦᱩᱭᱱᱟ, ᱱᱤᱛ ᱦᱚᱸ ᱵᱟᱭ ᱧᱮᱞ ᱧᱟᱢ ᱞᱮᱱᱟ᱾ ᱛᱮᱦᱮᱧ ᱫᱚ ᱟᱹᱰᱤ ᱵᱤᱞᱚᱢ ᱮᱫᱟ᱾ ᱦᱟᱯᱳᱭ ᱟᱨ ᱠᱟᱹᱴᱤᱡ ᱤᱧ ᱧᱮᱞ ᱞᱟᱭ ᱜᱮ᱾ ᱚ, ᱩᱱᱤ ᱛᱚ ᱢᱮᱱ ᱢᱮᱱ ᱛᱮᱜᱮ ᱦᱤᱡᱩᱜ ᱠᱟᱱᱟ᱾ ᱛᱮᱦᱮᱧ ᱫᱚ ᱦᱮᱡ ᱦᱮᱡ ᱛᱮ ᱟᱹᱰᱤᱢ ᱵᱤᱞᱚᱢ ᱠᱮᱜᱼᱟ᱾ ᱵᱤᱞᱚᱢᱮᱱ ᱜᱮᱭᱟ, ᱪᱮᱠᱟᱭᱟᱢ, ᱦᱮᱡ ᱦᱮᱡ ᱛᱮᱜᱮ ᱵᱤᱞᱚᱢᱮᱱᱟᱹᱧ᱾ ᱟᱪᱪᱷᱟ, ᱪᱚᱞᱚ, ᱛᱮᱦᱮᱧ ᱫᱚ ᱟᱞᱮ ᱚᱲᱟᱜ ᱜᱤᱧ ᱤᱫᱤ ᱢᱮᱭᱟ, ᱟᱨ ᱛᱤᱱᱟᱹᱜ ᱫᱤᱱ ᱱᱚᱝᱠᱟ ᱩᱠᱩ ᱪᱩᱠᱩ ᱫᱚᱞᱟᱝ ᱨᱚᱯᱚᱲᱟ? ᱤᱧ ᱦᱚᱸ ᱚᱱᱟᱜᱤᱧ ᱢᱮᱱ ᱮᱫᱟ, ᱟᱢ ᱟᱯᱮ ᱚᱲᱟᱜ ᱛᱮ ᱛᱤᱥᱮᱢ ᱤᱫᱤᱧᱟ? ᱦᱮᱸ ᱛᱚ, ᱪᱚᱞᱚ, ᱛᱮᱦᱮᱧ ᱫᱚ ᱟᱞᱮ ᱚᱲᱟᱜ ᱜᱤᱧ ᱤᱫᱤ ᱢᱮᱭᱟ ᱛᱚᱵᱮ᱾ ᱚᱲᱟᱜ ᱨᱮ ᱵᱩᱡᱽ ᱞᱮᱠᱷᱟᱱ ᱠᱚ? ᱵᱩᱡᱽ ᱠᱷᱟᱱ ᱫᱚ ᱵᱩᱡᱽ ᱚᱪᱚᱣᱟᱱ ᱠᱚ, ᱟᱫᱚ ᱪᱤᱠᱟᱭᱮᱱᱟ, ᱤᱧ ᱫᱚ ᱟᱯᱮ ᱚᱲᱟᱜ ᱛᱤᱧ ᱪᱟᱞᱟᱜ ᱜᱮᱭᱟ᱾ ᱦᱮᱸ ᱛᱚ, ᱪᱚᱞᱚ ᱛᱚᱵᱮ, ᱛᱮᱦᱮᱧ ᱫᱚ ᱟᱞᱮ ᱚᱲᱟᱜ ᱛᱮᱜᱤᱧ ᱤᱫᱤ ᱞᱟᱢ ᱜᱮ᱾ ᱵᱮᱴᱟ, ᱚᱠᱟ ᱠᱷᱚᱱᱮᱢ ᱦᱤᱡᱩᱜ ᱠᱟᱱᱟ? ᱵᱟᱝ, ᱚᱱᱟ᱾ ᱪᱮᱫ ᱚᱱᱟ? ᱪᱮᱫ ᱚᱱᱟ? ᱱᱩᱭ ᱠᱩᱲᱤ ᱜᱤᱫᱽᱨᱟᱹ ᱫᱚ ᱚᱠᱚᱭ ᱠᱟᱱᱟᱭ? ᱵᱟᱵᱟ᱾ ᱚᱠᱚᱭ ᱠᱟᱱᱟᱭ? ᱚᱠᱚᱭ ᱠᱟᱱᱟᱭ ᱱᱩᱭ ᱠᱩᱲᱤ ᱜᱤᱫᱽᱨᱟᱹ ᱫᱚ? ᱞᱟᱹᱭ ᱢᱮ, ᱚᱠᱚᱭᱮᱢ ᱟᱹᱜᱩ ᱟᱠᱟᱫᱮᱭᱟ? ᱞᱟᱹᱭ ᱢᱮ᱾ ᱵᱟ, ᱱᱩᱭ ᱫᱚ ᱚᱱᱟ ᱦᱟᱱᱟ ᱫᱷᱤᱨᱤ ᱜᱷᱩᱴᱩ ᱢᱟᱱᱰᱤ ᱦᱚᱯᱚᱱ ᱵᱟ ᱨᱮᱱ ᱠᱩᱲᱤ ᱜᱤᱫᱽᱨᱟᱹ ᱠᱟᱱᱟᱭ᱾ ᱱᱩᱭ ᱫᱚ ᱤᱧᱤᱧ ᱵᱟᱯᱞᱟ ᱟᱠᱟᱫᱮᱭᱟ᱾ ᱦᱮᱸᱭᱟ ᱵᱮᱴᱟ, ᱟᱢ ᱩᱱᱤ ᱨᱚᱝᱜᱚ ᱢᱟᱱᱰᱤ ᱨᱮᱱ ᱠᱩᱲᱤ ᱜᱤᱫᱽᱨᱟᱹᱢ ᱟᱹᱜᱩ ᱟᱠᱟᱫᱮᱭᱟ? ᱟᱪᱪᱷᱟ ᱵᱤᱴᱤ, ᱫᱩ, ᱟᱢ ᱫᱚ ᱚᱲᱟᱜ ᱨᱩᱣᱟᱹᱲ ᱪᱟᱞᱟᱜ ᱢᱮ᱾ ᱵᱟᱯᱞᱟ ᱨᱮᱭᱟᱜ ᱩᱢᱮᱨ ᱫᱚ ᱟᱹᱣᱨᱤᱭᱟᱜᱼᱟ᱾ ᱵᱟᱝ ᱵᱟᱵᱟ, ᱤᱧ ᱫᱚ ᱱᱩᱭ ᱵᱟᱝᱠᱷᱟᱱ ᱵᱟᱹᱧ ᱵᱟᱧᱪᱟᱣ ᱠᱚᱜᱼᱟ᱾ ᱱᱩᱭ ᱫᱚ ᱤᱧ ᱨᱮᱱ ᱡᱤᱣᱤ ᱠᱟᱱ ᱛᱤᱧᱟᱹᱭ᱾ ᱮᱢ ᱢᱮᱱ ᱠᱮᱫᱟ, ᱡᱤᱣᱤ ᱠᱟᱱ ᱛᱤᱧᱟᱹᱭ? ᱜᱤᱫᱽᱨᱟᱹ ᱜᱮ ᱛᱤᱱᱟᱹᱜ ᱮᱢ ᱦᱟᱨᱟᱭᱮᱱᱟ ᱭᱟ? ᱵᱟᱵᱟ ᱨᱮ ᱵᱟᱵᱟ, ᱡᱤᱣᱤ ᱠᱟᱱ ᱛᱤᱧᱟᱹᱭ᱾ ᱦᱮᱸ ᱵᱟᱵᱟ, ᱡᱤᱣᱤ ᱠᱟᱱ ᱛᱤᱧᱟᱹᱭ᱾ ᱤᱧ ᱫᱚ ᱱᱩᱭ ᱵᱟᱝᱠᱷᱟᱱ ᱵᱟᱹᱧ ᱵᱟᱧᱪᱟᱜᱼᱟ᱾ ᱟᱨᱦᱚᱸ ᱢᱮᱱᱮᱫ ᱜᱮᱭᱟ, ᱵᱟᱹᱦᱩ ᱟᱹᱥᱩᱞ ᱨᱮᱭᱟᱜ ᱫᱟᱲᱮ ᱢᱮᱱᱟᱜ ᱛᱟᱢᱟ? ᱮᱸᱜᱟ ᱟᱢᱮᱢ ᱜᱮ ᱵᱟᱹᱦᱩᱢ ᱟᱹᱜᱩ ᱟᱠᱟᱫᱮᱭᱟ᱾ ᱛᱤᱱᱟᱹᱜ ᱮᱢ ᱦᱟᱨᱟᱭᱮᱱᱟ ᱭᱟ? ᱵᱟᱵᱟ, ᱛᱚᱵᱮ ᱟᱫᱚ ᱤᱧ ᱫᱚ ᱪᱮᱫ ᱤᱧ ᱪᱤᱠᱟᱭᱟ? ᱪᱮᱫ ᱮᱢ ᱪᱤᱠᱟᱭᱟ? ᱮᱸᱜᱟ ᱟᱢᱮᱢ ᱜᱮ᱾ ᱟᱫᱚ ᱪᱮᱫ? ᱠᱟᱹᱢᱤ ᱢᱮ ᱟᱨ ᱪᱮᱫ? ᱚᱞᱚᱜ ᱯᱟᱲᱦᱟᱣ ᱵᱟᱹᱜᱤ ᱠᱟᱛᱮ ᱵᱟᱹᱦᱩᱢ ᱟᱹᱜᱩᱭᱮ ᱠᱟᱱᱟ, ᱛᱚ ᱟᱫᱚ ᱪᱮᱫ ᱮᱢ ᱪᱤᱠᱟᱭᱟ? ᱠᱟᱹᱢᱤ ᱢᱮ, ᱟᱹᱥᱩᱞᱮᱢ ᱵᱟᱹᱦᱩ᱾ ᱮᱸᱜᱟ ᱟᱢᱮᱢ ᱜᱮ᱾ ᱠᱟᱹᱢᱤ ᱦᱚᱸᱛᱚ ᱵᱟᱢ ᱥᱮᱬᱟ ᱞᱮᱫᱟ᱾ ᱟᱨ ᱟᱸᱡᱚᱢ ᱢᱮ, ᱵᱮᱥ ᱴᱷᱤᱠ ᱛᱮ ᱠᱟᱹᱢᱤᱭ ᱢᱮ ᱟᱨ ᱵᱟᱹᱦᱩ ᱟᱹᱥᱩᱞᱮᱢ, ᱥᱚᱝᱥᱟᱨ ᱦᱚᱸ ᱪᱟᱹᱞᱩᱭ ᱢᱮ᱾ ᱮᱸᱜᱟ ᱟᱢᱮᱢ ᱜᱮ ᱚᱞᱚᱜ ᱯᱟᱲᱦᱟᱣ ᱵᱟᱹᱜᱤ ᱠᱟᱛᱮ ᱵᱟᱹᱦᱩᱢ ᱟᱹᱜᱩᱭ ᱠᱟᱱᱟ᱾ ᱵᱟᱵᱟ᱾ ᱵᱮᱴᱟ, ᱟᱵᱚᱣᱟᱜ ᱚᱲᱟᱜ ᱫᱚ ᱠᱟᱹᱴᱤᱡ ᱜᱮᱭᱟ, ᱪᱤᱠᱟ ᱛᱮᱵᱚᱱ ᱛᱟᱦᱮᱱᱟ ᱢᱤᱫᱴᱟᱝ ᱚᱲᱟᱜ ᱨᱮᱫᱚ? ᱜᱤᱛᱤᱡ ᱞᱟᱹᱜᱤᱫ ᱦᱚᱸ ᱡᱟᱭᱜᱟ ᱵᱟᱹᱱᱩᱜ᱾ ᱡᱮ ᱦᱟᱱᱛᱮ ᱱᱟᱛᱮ ᱠᱟᱛᱮ ᱡᱟᱦᱟᱸ ᱞᱮᱠᱟ ᱛᱮᱜᱮ ᱱᱚᱣᱟ ᱚᱲᱟᱜ ᱨᱮᱜᱮ ᱵᱚᱱ ᱛᱟᱦᱮᱱᱟ᱾ ᱵᱟ, ᱵᱟ, ᱵᱟ ᱵᱮᱴᱟ, ᱵᱟ᱾ ᱟᱨ ᱪᱮᱫ ᱤᱧ ᱞᱟᱹᱭᱟ, ᱤᱧ ᱵᱟᱵᱟᱭ ᱛᱟᱦᱮᱸ ᱞᱮᱱ ᱠᱷᱟᱱ ᱫᱟᱞ ᱢᱩᱸᱰᱨᱟᱹ ᱠᱤᱧᱟᱹᱭ, ᱤᱧ ᱡᱩᱫᱤ ᱱᱚᱝᱠᱟᱧ ᱠᱟᱹᱢᱤ ᱠᱮᱭᱟ᱾ ᱟᱢ ᱫᱚ ᱟᱫᱚ ᱪᱮᱫ ᱤᱧ ᱪᱮᱠᱟ ᱢᱮᱭᱟ, ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾